ᱵᱟᱭ ᱞᱟᱹᱜᱩ ᱟᱠᱟᱱᱟ, ᱢᱮᱱᱠᱷᱟᱱ ᱚᱱᱟ ᱦᱚᱸ ᱞᱚᱜᱚᱱ ᱛᱮ ᱞᱟᱹᱜᱩ ᱞᱟᱹᱜᱤᱫ ᱛᱮᱜᱮ ᱱᱩᱠᱩ ᱢᱩᱴᱷᱟᱹᱱ ᱠᱚ ᱟᱛᱟᱨᱮᱜᱼᱟ ᱛᱟᱠᱚ᱾ ᱟᱨ ᱚᱱᱟ ᱥᱟᱶ ᱥᱟᱶᱛᱮ ᱡᱟᱦᱟᱸ ᱡᱟᱦᱟᱸ ᱥᱤᱫᱩ ᱠᱟᱹᱱᱦᱩ ᱵᱤᱨᱥᱟ ᱢᱩᱱᱰᱟᱹ ᱟᱜ ᱧᱩᱛᱩᱢ ᱛᱮ ᱟᱞᱟᱜᱽ ᱟᱞᱟᱜᱽ ᱴᱨᱟᱥᱴ ᱵᱮᱱᱟᱜᱼᱟ, ᱚᱱᱟᱨᱮ 100 ᱠᱳᱴᱤ ᱠᱟᱛᱮ ᱴᱟᱠᱟ ᱡᱚᱢᱟ ᱛᱟᱦᱮᱱᱟ, ᱚᱱᱟ ᱫᱚ ᱥᱤᱫᱩ ᱠᱟᱹᱱᱦᱩ ᱟᱨ ᱵᱤᱨᱥᱟ ᱢᱩᱱᱰᱟᱹ ᱯᱚᱨᱤᱵᱟᱨ ᱥᱩᱨᱚᱠᱠᱷᱟ ᱨᱮ ᱞᱟᱜᱟᱜᱼᱟ᱾ ᱟᱨ ᱥᱤᱫᱩ ᱠᱟᱹᱱᱦᱩ ᱯᱚᱨᱤᱵᱟᱨ ᱨᱤᱱᱤᱡ ᱡᱟᱦᱟᱸᱭ ᱡᱮ ᱨᱟᱢᱮᱥᱣᱚᱨ ᱢᱩᱨᱢᱩ ᱠᱚ ᱜᱚᱡ ᱟᱠᱟᱫᱮᱭᱟ, ᱩᱱᱤ CBI ᱡᱟᱸᱪ ᱱᱟᱭᱟᱯᱩᱨᱱᱚ ᱦᱩᱭᱩᱜ ᱢᱟ, ᱚᱱᱟ ᱞᱟᱹᱜᱤᱫ ᱟᱵᱚ ᱱᱚᱰᱮᱱ ᱵᱚᱱ ᱞᱟᱹᱭ ᱟᱠᱚ ᱠᱟᱱᱟ, ᱡᱮᱢᱚᱱ ᱱᱚᱣᱟ ᱥᱟᱱᱛᱤᱯᱩᱨᱱᱚ ᱡᱟᱸᱪ ᱦᱩᱭᱩᱜ ᱢᱟ᱾ ᱚᱱᱟ ᱥᱟᱶᱛᱮ ᱟᱱᱰᱟᱢᱟᱱ ᱟᱨ ᱟᱥᱟᱢ ᱨᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱩᱱᱠᱩ ST ᱥᱩᱪᱤ ᱨᱮᱠᱚ ᱥᱟᱹᱢᱤᱞᱚᱜ ᱢᱟ᱾ ᱱᱚᱣᱟ ᱤᱫᱤ ᱠᱟᱛᱮ ᱟᱨ ᱱᱚᱣᱟ ᱠᱚ ᱵᱟᱠᱚ ᱠᱟᱹᱢᱤ ᱤᱫᱤ ᱠᱟᱱᱛᱮ ᱛᱮᱦᱮᱧ ᱱᱩᱠᱩ ᱯᱩᱱᱭᱟᱹ, ᱢᱤᱫᱴᱟᱝ ᱫᱚ ᱦᱩᱭᱩᱜ ᱠᱟᱱᱟ ᱵᱤᱡᱚᱭ ᱦᱟᱸᱥᱫᱟ, ᱟᱨ ᱢᱤᱫᱴᱟᱝ ᱫᱚ ᱱᱚᱨᱮᱱ ᱥᱚᱨᱮᱱ, ᱫᱤᱱᱮᱥ ᱢᱟᱨᱟᱱᱰᱤ, ᱟᱨ ᱚᱱᱟ ᱥᱟᱶᱛᱮ ᱦᱮᱢᱚᱱᱛᱚ ᱥᱚᱨᱮᱱ᱾ ᱱᱩᱠᱩᱣᱟᱜ ᱯᱩᱛᱲᱟ ᱛᱮᱦᱮᱧ ᱱᱚᱰᱮ ᱟᱛᱟᱨᱮᱜᱼᱟ ᱵᱚ᱾ ᱤᱧᱟᱹᱜ ᱧᱩᱛᱩᱢ ᱫᱚ ᱥᱩᱱᱫᱚᱨ ᱢᱳᱦᱚᱱ ᱢᱩᱨᱢᱩ᱾ ᱟᱹᱛᱩ ᱫᱚ ᱦᱩᱭᱩᱜ ᱠᱟᱱᱟ ᱩᱞᱤᱰᱤ, ᱵᱚᱦᱚᱲᱫᱟ ᱵᱞᱚᱠ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱛᱮᱦᱮᱧ ᱱᱚᱰᱮ ᱯᱩᱱ ᱦᱚᱲᱟᱜ ᱯᱩᱛᱲᱟᱹ ᱫᱚᱦᱚᱱ ᱮᱱᱟ᱾ ᱡᱷᱟᱲᱠᱷᱚᱸᱰ ᱨᱤᱱᱤᱡ ᱢᱩᱠᱠᱷᱚᱢᱚᱱᱛᱨᱤ ᱦᱮᱢᱚᱱᱛ ᱥᱚᱨᱮᱱ ᱟᱨ JMM MLA Norin Soren, ᱟᱨᱦᱚᱸ JMM MLA William Mardi ᱟᱨ JMM ᱡᱟᱦᱟᱸ ᱱᱟᱦᱟᱜ MP ᱠᱚ ᱢᱮᱛᱟ ᱠᱟᱱᱟ ᱥᱚᱝᱥᱚᱫ ᱵᱤᱡᱚᱭ ᱦᱟᱸᱥᱫᱟ, ᱱᱩᱠᱩ ᱫᱚ ᱟᱵᱚ ᱟᱹᱫᱤᱵᱟᱹᱥᱤ ᱥᱟᱱᱛᱟᱲ ᱵᱤᱨᱳᱫᱷᱤ ᱠᱟᱱᱟ ᱠᱚ᱾ ᱱᱩᱠᱩ ᱜᱮ ᱟᱵᱚᱣᱟᱜ ᱠᱚ ᱵᱤᱨᱳᱫᱷᱮᱜᱼᱟ ᱠᱚ᱾ ᱡᱷᱟᱲᱠᱷᱚᱸᱰ ᱨᱮ ᱦᱩᱱᱟᱹᱝ ᱥᱟᱱᱛᱟᱲᱤ ᱵᱷᱟᱥᱟ ᱫᱚ ᱟᱵᱚᱣᱟᱜ ᱚᱞ ᱪᱤᱠᱤ ᱛᱮ ᱚᱞ ᱯᱟᱲᱦᱟᱣ ᱦᱩᱭᱩᱜ ᱢᱟ, ᱟᱵᱚ ᱱᱚᱣᱟ ᱵᱚ ᱪᱟᱦᱚᱸ ᱠᱟᱱᱟ᱾ ᱩᱱᱠᱩ ᱠᱚ ᱢᱮᱱᱟ, ᱵᱟᱝᱟ, ᱚᱞ ᱪᱤᱠᱤ ᱫᱚ ᱵᱟᱝᱟ, ᱨᱳᱢᱟᱱ ᱛᱮ ᱱᱚᱰᱮ ᱫᱚ ᱯᱟᱲᱦᱟᱜ ᱢᱟ᱾ ᱟᱫᱚ ᱚᱱᱟ ᱛᱮ ᱱᱟᱦᱟᱜ ᱱᱩᱠᱩᱣᱟᱜ ᱛᱮᱦᱮᱧ ᱵᱚ ᱯᱩᱛᱲᱟ ᱵᱚ ᱨᱟᱯᱟᱜ ᱠᱮᱫ ᱠᱚᱣᱟ᱾ ᱟᱫᱚ ᱱᱚᱣᱟ ᱫᱚ ᱟᱯᱮᱧ ᱞᱟᱹᱭ ᱟᱯᱮ ᱠᱟᱱᱟ, ᱟᱹᱛᱩ ᱦᱚᱲ ᱠᱚ ᱥᱟᱱᱟᱢ ᱠᱚᱜᱮ, ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱰᱟᱱᱰᱵᱳᱥ ᱨᱮ ᱟᱵᱚᱣᱟᱜ ᱚᱞᱮ ᱚᱰᱚᱠ ᱞᱟᱜᱼᱟ, ᱡᱟᱦᱟᱸ ᱚᱞ ᱪᱤᱠᱤ ᱵᱚ ᱢᱮᱛᱟᱜ ᱠᱟᱱᱟ᱾ ᱚᱱᱟ ᱛᱮᱵᱚ ᱯᱟᱲᱦᱟᱜ ᱠᱷᱟᱱ ᱫᱚ ᱟᱵᱚᱨᱮᱱ ᱜᱤᱫᱽᱨᱟᱹ ᱠᱚ ᱟᱹᱰᱤ ᱞᱚᱜᱚᱱ ᱠᱚ ᱪᱮᱫᱟ᱾ ᱟᱨ ᱱᱤᱛᱚᱜ ᱫᱚ ᱵᱷᱟᱨᱚᱛ ᱥᱚᱨᱠᱟᱨ ᱟᱵᱚᱣᱟᱜ ᱚᱞ ᱦᱚᱸ ᱟᱨ ᱟᱵᱚᱣᱟᱜ ᱨᱚᱲ, ᱱᱚᱜᱼᱚᱭ ᱡᱮ ᱥᱟᱱᱛᱟᱲ ᱨᱚᱲ, ᱱᱚᱣᱟ ᱦᱚᱸ ᱦᱟᱛᱟᱣ ᱠᱮᱜᱼᱟᱭ, ᱵᱟᱛᱟᱣ ᱠᱮᱜᱼᱟᱭ᱾ ᱢᱟᱱᱮ ᱵᱷᱟᱨᱚᱛ ᱨᱮᱭᱟᱜ ᱢᱟᱱᱮ ᱥᱚᱝᱵᱤᱫᱷᱟᱱ ᱵᱚᱦᱤ, ᱚᱱᱟ ᱚᱥᱴᱚᱢ ᱚᱱᱩᱥᱩᱪᱤᱛ 8 ᱛᱟᱹᱞᱤᱠᱟ ᱨᱮ ᱦᱮᱡ ᱮᱱᱟ᱾ ᱤᱱᱟᱹ ᱠᱷᱟᱱ ᱫᱚ ᱟᱵᱚᱣᱟᱜ ᱵᱷᱟᱥᱟ ᱦᱚᱸ ᱩᱲᱤᱭᱟᱹ, ᱵᱟᱝᱜᱟᱞᱤ, ᱦᱤᱱᱫᱤ, ᱛᱮᱞᱜᱩ, ᱛᱟᱢᱤᱞ ᱥᱟᱞᱟᱜ ᱥᱚᱢᱟᱱ ᱮᱱᱟ᱾ ᱟᱵᱚᱨᱮᱱ ᱜᱤᱫᱽᱨᱟᱹ ᱦᱚᱸ ᱱᱤᱛᱚᱜ ᱫᱚ ᱦᱩᱱᱟᱹᱝ ᱚᱱᱟ ᱛᱮᱠᱚ ᱯᱟᱲᱦᱟᱜ ᱠᱷᱟᱱ ᱫᱚ ᱞᱚᱜᱚᱱ ᱠᱚ ᱪᱮᱫᱟ᱾ ᱪᱮᱫᱟᱜ ᱚᱲᱟᱜ ᱨᱮᱦᱚᱸ ᱥᱟᱱᱛᱟᱲ ᱛᱮᱵᱚ ᱨᱚᱲᱟ, ᱥᱠᱩᱞ ᱨᱮᱦᱚᱸ ᱥᱟᱱᱛᱟᱲ ᱛᱮᱠᱚ ᱪᱮᱫᱟ᱾ ᱤᱱᱟᱹ ᱠᱟᱛᱷᱟ ᱜᱮ ᱩᱲᱤᱭᱟᱹ ᱛᱮ ᱡᱟᱦᱟᱸ, ᱦᱤᱱᱫᱤ ᱛᱮ ᱡᱟᱦᱟᱸ, ᱚᱱᱟ ᱠᱟᱛᱷᱟ ᱜᱮᱠᱚ ᱪᱮᱫᱟ ᱦᱩᱱᱟᱹᱝ, ᱯᱷᱮᱞ ᱦᱚᱸ ᱵᱟᱠᱚ ᱯᱷᱮᱞᱚᱜᱼᱟ᱾ ᱟᱫᱚ ᱱᱚᱣᱟ ᱠᱚᱦᱚᱸ ᱵᱟᱵᱚ ᱞᱟᱹᱜᱩ ᱟᱠᱟᱫᱼᱟ᱾ 2003 ᱨᱮ ᱟᱵᱚᱣᱟᱜ ᱥᱟᱱᱛᱟᱲᱤ, 22 ᱰᱤᱥᱮᱢᱵᱚᱨ ᱨᱮ ᱥᱟᱱᱛᱟᱲᱤ ᱯᱟᱹᱨᱥᱤ ᱵᱷᱟᱨᱚᱛ ᱥᱚᱨᱠᱟᱨᱮ ᱟᱸᱜᱚᱪ ᱠᱮᱜᱼᱟ᱾ ᱱᱤᱛᱚᱜ 17 ᱵᱚᱨᱥᱚ ᱦᱩᱭᱮᱱ ᱜᱮᱭᱟ᱾ ᱱᱚᱣᱟ ᱨᱮᱭᱟᱜ ᱱᱟ ᱳᱰᱤᱥᱟ ᱥᱚᱨᱠᱟᱨ, ᱱᱟ ᱡᱷᱟᱲᱠᱷᱚᱸᱰ ᱥᱚᱨᱠᱟᱨ, ᱚᱠᱚᱭ ᱦᱚᱸ ᱵᱟᱠᱚ ᱞᱟᱹᱜᱩ ᱟᱠᱟᱫᱼᱟ᱾ ᱟᱫᱚ ᱱᱤᱛᱚᱜ ᱱᱟᱦᱟᱜ ᱟᱵᱚ ᱵᱚ ᱵᱚᱲᱦᱮ ᱠᱟᱱᱟ, ᱡᱷᱟᱲᱠᱷᱚᱸᱰ ᱥᱚᱨᱠᱟᱨᱮ ᱞᱟᱹᱜᱩ ᱞᱮᱠᱷᱟᱱ ᱚᱸᱰᱮ ᱫᱚ ᱦᱤᱱᱫᱤ ᱥᱟᱶᱛᱮ ᱟᱵᱚᱣᱟᱜ ᱵᱷᱟᱥᱟ ᱛᱮᱦᱚᱸ ᱡᱚᱛᱚᱣᱟᱜ ᱪᱟᱹᱠᱨᱤ ᱱᱚᱠᱨᱤ, ᱚᱞ ᱯᱟᱲᱦᱟᱣ ᱡᱚᱛᱚᱣᱟᱜ ᱛᱟᱦᱮᱱᱟ᱾ ᱟᱨ ᱟᱵᱚ ᱳᱰᱤᱥᱟ ᱨᱮᱦᱚᱸ ᱚᱱᱠᱟᱜᱮ ᱟᱵᱚ ᱵᱚ ᱫᱟᱹᱵᱤᱭᱟ, ᱱᱚᱰᱮ ᱦᱚᱸ ᱩᱲᱤᱭᱟᱹ ᱦᱚᱸᱠᱚ ᱪᱮᱫᱟ, ᱟᱵᱚᱣᱟᱜ ᱵᱷᱟᱥᱟ ᱦᱚᱸ, ᱟᱵᱚᱣᱟᱜ ᱛᱮ ᱪᱟᱹᱠᱨᱤ ᱡᱚᱛᱚ ᱚᱯᱷᱤᱥᱟᱨ ᱨᱮᱦᱚᱸ ᱠᱚ ᱛᱟᱦᱮᱱᱟᱠᱚ, ᱵᱞᱚᱠ ᱨᱮᱦᱚᱸ ᱠᱚ ᱛᱟᱦᱮᱱᱟ, ᱯᱩᱞᱤᱥ ᱨᱮᱦᱚᱸ ᱟᱵᱚᱣᱟᱜ ᱛᱮᱜᱮ ᱠᱚ ᱛᱟᱦᱮᱱ ᱛᱟᱵᱚᱱᱟ᱾ ᱟᱫᱚ ᱱᱚᱣᱟ ᱠᱚ ᱡᱩᱫᱤ ᱟᱵᱚ ᱱᱩᱠᱩ ᱜᱤᱫᱽᱨᱟᱹ ᱞᱟᱹᱜᱤᱫ ᱱᱤᱛᱚᱜ ᱵᱟᱵᱚ ᱪᱷᱩᱴᱟᱹᱜᱼᱟ, ᱟᱜᱟᱢ ᱫᱤᱱ ᱨᱮ ᱟᱹᱰᱤ ᱮᱴᱠᱮᱴᱚᱬᱮ ᱦᱤᱡᱩᱜ ᱞᱟᱹᱜᱤᱫ᱾ ᱱᱤᱛᱚᱜ ᱫᱚ ᱢᱤᱫᱴᱟᱝ ᱜᱮ ᱜᱚᱢᱠᱮ ᱢᱮᱱᱟᱭᱟ, ᱧᱮᱞ ᱟᱠᱟᱫ ᱯᱮ, ᱯᱟᱲᱥᱟ ᱦᱮᱡ ᱞᱮᱱᱟ ᱛᱟᱦᱮᱸᱫ ᱥᱟᱞᱠᱷᱟᱱ ᱢᱩᱨᱢᱩ᱾ ᱩᱱᱤ ᱥᱤᱧ ᱧᱤᱫᱟᱹᱭ ᱫᱟᱬᱟᱱ ᱠᱟᱱᱟ ᱢᱚᱬᱮ ᱜᱚᱴᱟᱝ ᱨᱟᱡᱽ, ᱟᱵᱚ ᱳᱰᱤᱥᱟ, ᱵᱮᱝᱜᱚᱞ, ᱟᱥᱟᱢ, ᱵᱤᱦᱟᱨ ᱟᱨ ᱡᱷᱟᱲᱠᱷᱚᱸᱰ᱾ ᱟᱨᱚ ᱵᱟᱦᱨᱮ ᱦᱚᱸᱭ ᱪᱟᱞᱟᱜ ᱠᱟᱱ ᱜᱮᱭᱟ᱾ ᱟᱫᱚ ᱩᱱᱤ ᱢᱮᱱᱮᱜᱼᱟᱭ, "ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾" ᱟᱵᱚ ᱡᱩᱫᱤ ᱵᱚ ᱜᱚᱲᱚᱣᱟᱭᱟ, ᱱᱤᱥᱪᱚᱭ ᱡᱤᱛᱠᱟᱹᱨ ᱵᱚᱱᱟ᱾ ᱢᱟᱲᱟᱝ ᱫᱷᱟᱣ ᱵᱚ ᱜᱚᱲᱚ ᱟᱫᱮ ᱛᱮ ᱚᱱᱮ ᱵᱷᱟᱥᱟᱭ ᱡᱤᱛᱠᱟᱹᱨᱚᱜ ᱵᱚᱱᱟ᱾ ᱱᱤᱛᱚᱜ ᱵᱚ ᱜᱚᱲᱚᱣᱟᱭ ᱠᱷᱟᱱ ᱟᱵᱚᱣᱟᱜ ᱥᱟᱨᱱᱟ ᱫᱷᱚᱨᱚᱢ ᱠᱳᱰ, ᱟᱵᱚ ᱫᱚ ᱡᱟᱦᱮᱨ ᱵᱚᱸᱜᱟ ᱦᱚᱲ ᱠᱟᱱᱟ ᱵᱚ᱾ ᱟᱵᱚ ᱡᱟᱦᱟᱸ ᱵᱚ ᱵᱚᱸᱜᱟ ᱵᱩᱨᱩ ᱵᱟᱰᱟᱭ ᱜᱮᱭᱟ ᱯᱮ, ᱡᱩᱫᱤ ᱟᱵᱚᱣᱟᱜ ᱱᱚᱣᱟ ᱫᱷᱚᱨᱚᱢ ᱠᱳᱰ ᱵᱟᱭ ᱧᱟᱢᱚᱜᱼᱟ, ᱟᱵᱚ ᱫᱚ ᱦᱤᱱᱫᱩ ᱨᱮᱠᱚ ᱤᱫᱤ ᱵᱚᱱᱟ᱾ ᱢᱤᱫ ᱫᱤᱱ ᱡᱩᱫᱤ ᱦᱤᱱᱫᱩ ᱨᱮᱠᱚ ᱤᱫᱤ ᱵᱚᱱᱟ, ᱟᱵᱚ ᱡᱟᱦᱮᱨ ᱨᱮ ᱡᱟᱦᱟᱸ ᱞᱮᱠᱟ ᱢᱟᱨᱟᱝ ᱫᱚᱥᱚᱱ ᱵᱚ ᱤᱭᱟᱹᱭᱮᱫᱼᱟ, ᱪᱮ ᱥᱤᱢ ᱥᱩᱠᱨᱤ, ᱚᱱᱟ ᱦᱚᱸ ᱵᱟᱵᱚ ᱵᱚᱸᱜᱟ ᱫᱟᱲᱮᱭᱟᱜᱼᱟ᱾ ᱟᱨᱦᱚᱸ ᱠᱩᱲᱤ ᱦᱚᱯᱚᱱ ᱠᱚ ᱦᱚᱸ ᱟᱭᱳᱼᱵᱟᱵᱟᱣᱟᱜ ᱦᱟᱥᱟ ᱵᱟᱨᱟᱵᱟᱹᱨᱤ ᱠᱚ ᱤᱫᱤᱭᱟ᱾ ᱦᱤᱱᱫᱩ ᱠᱚᱣᱟᱜ ᱫᱚ ᱚᱱᱟ ᱢᱮᱱᱟᱜᱼᱟ᱾ ᱦᱤᱱᱫᱩ ᱡᱩᱫᱤᱢ ᱵᱚᱞ ᱟᱠᱟᱱᱟ, ᱠᱩᱲᱤ ᱦᱚᱸ ᱡᱟᱦᱟᱸᱭ ᱡᱟᱶᱟᱭ ᱟᱠᱟᱱ, ᱩᱱᱤ ᱦᱚᱸ ᱢᱮᱱᱟ, "ᱤᱧ ᱦᱚᱸ ᱵᱟᱵᱟ ᱦᱟᱥᱟ ᱵᱟᱨᱟᱵᱟᱨ ᱥᱚᱢᱯᱚᱛᱤᱧ ᱤᱫᱤᱭᱟ᱾" ᱟᱫᱚ ᱱᱤᱛᱚᱜ ᱫᱚ ᱟᱹᱫᱤᱵᱟᱹᱥᱤᱭᱟᱜ ᱫᱚ ᱠᱩᱲᱤ ᱫᱚ ᱵᱟᱠᱚ ᱤᱫᱤᱭᱟ, ᱡᱟᱶᱟᱭ ᱠᱩᱲᱤ ᱫᱚ ᱵᱟᱠᱚ ᱤᱫᱤ ᱫᱟᱲᱮᱭᱟᱜᱼᱟ, ᱚᱱᱟ ᱢᱮᱱᱟᱜᱼᱟ᱾ ᱚᱱᱟᱛᱮ ᱟᱵᱚ ᱵᱚ ᱪᱷᱩᱴᱟᱹᱣ ᱠᱟᱱᱟ᱾ ᱟᱫᱚ ᱥᱮᱸᱜᱮᱞ ᱚᱵᱷᱤᱡᱟᱱ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱩᱠᱩ ᱵᱩᱨᱩ ᱯᱟᱲᱥᱟ ᱨᱮᱱ ᱟᱨ ᱢᱟᱨᱟᱝ ᱯᱟᱲᱥᱟ ᱨᱮᱱ ᱠᱚᱲᱟ ᱠᱚ ᱦᱮᱡ ᱟᱠᱟᱱᱟ᱾ ᱱᱚᱣᱟ ᱞᱟᱹᱜᱤᱫ ᱟᱵᱚ ᱯᱚᱧᱪᱟᱭᱮᱛ ᱜᱚᱴᱟ ᱠᱚ ᱫᱟᱬᱟᱱ ᱠᱟᱱᱟ᱾ ᱛᱮᱦᱮᱧ ᱡᱚᱛᱚ ᱟᱹᱛᱩ ᱠᱚ ᱯᱩᱨᱟᱹᱣ ᱮᱱᱟ᱾ ᱟᱫᱚ ᱢᱟ ᱡᱟᱦᱟᱸ ᱛᱤᱥ ᱜᱮ ᱟᱵᱚ ᱵᱚ ᱡᱩᱢᱤᱫᱚᱜᱼᱟ᱾ ᱟᱨ ᱯᱟᱨᱴᱤ ᱫᱚ ᱡᱟᱦᱟᱸ ᱯᱟᱨᱴᱤ ᱨᱮᱜᱮ ᱵᱚ ᱛᱟᱦᱮᱱ, ᱠᱤᱱᱛᱩ ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱟᱵᱚᱣᱟᱜ ᱤᱡᱽᱡᱚᱛ ᱱᱚᱠᱨᱤ ᱞᱟᱹᱜᱤᱫ ᱵᱚ ᱡᱩᱢᱤᱫᱚᱜ ᱢᱟ᱾ ᱟᱨ ᱫᱟᱨᱟᱭ ᱠᱟᱱ 6 ᱰᱤᱥᱮᱢᱵᱚᱨ ᱫᱚ ᱱᱟᱜ ᱨᱮᱞ ᱪᱟᱠᱟ, ᱨᱮᱞ ᱞᱟᱭᱤᱱ ᱵᱚ ᱮᱥᱮᱫᱟ, ᱱᱚᱣᱟ ᱨᱳᱰ ᱠᱚ ᱵᱚ ᱮᱥᱮᱫᱟ, ᱚᱸᱰᱮ ᱦᱚᱸ ᱡᱚᱛᱚ ᱟᱹᱛᱩ ᱠᱷᱚᱱ ᱠᱩᱲᱤ ᱠᱚᱲᱟ ᱵᱚ ᱪᱟᱞᱟᱜ ᱟᱵᱚ᱾ ᱤᱱᱟᱹ ᱠᱷᱟᱱ ᱜᱮ ᱥᱚᱨᱠᱟᱨ, ᱫᱤᱞᱞᱤ ᱥᱚᱨᱠᱟᱨ ᱦᱚᱸ ᱦᱤᱞᱟᱹᱜᱼᱟ ᱟᱨ ᱳᱰᱤᱥᱟ ᱥᱚᱨᱠᱟᱨ ᱦᱚᱸ᱾ ᱟᱫᱚ ᱢᱟ ᱱᱩᱠᱩ ᱟᱨᱚ ᱠᱚ ᱞᱚᱜᱚᱱᱚᱜ ᱠᱟᱱᱟ᱾ ᱤᱱᱟᱹ ᱢᱮᱱ ᱠᱟᱛᱮ ᱜᱮ ᱥᱟᱱᱟᱢ ᱠᱚ ᱵᱟᱦᱨᱮ ᱨᱮᱱ ᱠᱚ ᱦᱮᱡ ᱟᱠᱟᱱ ᱠᱚᱲᱟ ᱠᱚ, ᱥᱮᱸᱜᱮᱞ ᱚᱵᱷᱤᱡᱟᱱ ᱠᱚᱲᱟ ᱠᱚ, ᱟᱨ ᱟᱯᱮ ᱢᱟᱹᱭ ᱵᱤᱴᱤ ᱵᱟᱹᱦᱩ ᱠᱚ, ᱟᱨ ᱥᱟᱱᱟᱢ ᱠᱚᱜᱮ ᱤᱧᱟᱹᱜ ᱟᱹᱰᱤ ᱟᱹᱰᱤ ᱟᱯᱮ ᱴᱷᱮᱱ ᱞᱟᱥᱟᱲᱦᱮᱫ ᱤᱧᱟᱹᱜ ᱥᱤᱵᱤᱞ ᱡᱚᱦᱟᱨ᱾ ᱢᱟ ᱮᱱᱠᱷᱟᱱ᱾